15 ᱵᱳᱭ ᱠᱚ ᱚᱰᱚᱝ ᱛᱟᱵᱤᱱ᱾ ᱟᱹᱵᱤᱱ ᱦᱚᱸᱛᱚ ᱵᱤᱱ ᱟᱲᱟᱜ ᱜᱤᱰᱤ ᱟᱠᱟᱫ ᱫᱚᱵᱤᱱ᱾ ᱵᱟᱹᱲᱛᱤ ᱠᱟᱛᱷᱟ ᱟᱞᱚᱵᱤᱱ ᱢᱮᱱᱟ, ᱟᱹᱞᱤᱧ ᱫᱚᱞᱤᱧ ᱦᱩᱭᱩᱜ ᱠᱟᱱᱟ ᱟᱹᱵᱤᱱᱤᱡ ᱪᱤᱞᱤ ᱢᱟᱥᱮ ᱞᱟᱹᱭ ᱵᱤᱱ? ᱜᱤᱫᱤ᱾ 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 ᱢᱮᱰᱚᱢ ᱠᱟᱹᱱᱟᱹᱧ᱾ ᱢᱮᱨᱚᱢ ᱠᱟᱱᱟᱢ? ᱢᱮᱨᱚᱢ ᱠᱟᱱᱟᱭ ᱟᱛᱮ᱾ ᱞᱟᱭᱠᱤ᱾ ᱪᱮᱫ ᱮᱢ ᱞᱟᱹᱭᱫᱟ? ᱡᱚᱞᱫᱤ ᱞᱟᱹᱭ ᱢᱮ, ᱞᱟᱭᱠᱤ ᱵᱷᱤᱰᱤᱭᱳ ᱵᱮᱱᱟᱣ ᱤᱧ ᱥᱮᱱᱚᱜ ᱞᱟᱹᱜᱤᱫ᱾ ᱢᱤᱫ ᱵᱮᱲᱟ ᱵᱟᱹᱧ ᱧᱮᱞ ᱞᱮᱢ ᱠᱷᱟᱱ ᱡᱚᱢ ᱫᱟᱠᱟ ᱜᱮ ᱵᱟᱝ ᱦᱟᱡᱟᱜ ᱠᱟᱱ ᱛᱤᱧᱟ᱾ ᱟᱪᱪᱷᱟ, ᱫᱟᱠᱟ᱾ ᱥᱚᱧᱡᱚᱱᱟ! ᱮ ᱥᱚᱧᱡᱚᱱᱟ! ᱮᱱᱟ ᱦᱚ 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 ᱛᱮ ᱢᱚᱪᱟ ᱠᱚᱛᱤᱧ ᱪᱟᱜᱟᱲᱚᱜ ᱞᱮᱠᱟᱧ ᱵᱩᱡᱷᱟᱹᱣᱮᱜᱼᱟ, ᱟᱸᱡᱚᱢ ᱜᱮ ᱵᱟᱢ ᱟᱸᱡᱚᱢᱟ᱾ ᱪᱮᱫ ᱭᱟ? ᱥᱮᱛᱟ ᱞᱮᱠᱟᱢ ᱵᱷᱤᱭᱚ ᱵᱷᱤᱭᱚᱜ ᱠᱟᱱᱟ ᱪᱟᱦᱟᱵ ᱠᱟᱛᱮ? ᱮᱱᱟ ᱵᱷᱤᱭᱚ ᱵᱷᱤᱭᱚ ᱫᱚ ᱵᱟᱝᱟ, ᱤᱧ ᱫᱩᱧ ᱦᱚᱦᱚᱣᱟᱢ ᱠᱟᱱ ᱛᱟᱦᱮᱸᱫ᱾ ᱪᱮᱫ ᱠᱟᱛᱷᱟ ᱢᱟ ᱞᱟᱹᱭ ᱢᱮ᱾ ᱞᱟᱭᱠᱤ᱾ ᱰᱟᱠᱛᱟᱨ ᱵᱟᱹᱵᱩ, ᱱᱤᱢ ᱰᱟᱹᱴᱤᱱᱤ ᱛᱮ ᱰᱟᱴᱟ ᱵᱟᱝ ᱥᱟᱯᱷᱟᱜ ᱠᱟᱱᱟ᱾ ᱟᱹᱵᱤᱱ ᱠᱳᱞᱜᱮᱴ ᱵᱮᱵᱚᱦᱟᱨ ᱵᱤᱱ, 50 ᱴᱟᱠᱟ ᱫᱮᱱ᱾ 50 ᱴᱟᱠᱟ? ᱛᱟᱦᱞᱮ ᱟᱹᱵᱤᱱ ᱠᱞᱳᱡᱽ ᱟᱯ ᱵᱮᱵᱚᱦᱟᱨ ᱵᱤᱱ, 20 ᱴᱟᱠᱟ ᱫᱮᱱ᱾ 20 ᱴᱟᱠᱟ? ᱟᱪᱪᱷᱟ, ᱛᱟᱦᱞᱮ ᱢᱤᱫᱴᱟᱝ ᱥᱚᱦᱚᱡ ᱩᱯᱟᱭ ᱟᱸᱡᱚᱢ ᱵᱤᱱ᱾ ᱦᱚᱲ ᱠᱚᱣᱟᱜ ᱵᱟᱛᱷᱨᱩᱢ ᱪᱟᱞᱟᱜ ᱵᱤᱱ, ᱚᱸᱰᱮ ᱦᱟᱨᱯᱤᱠ ᱛᱟᱦᱮᱱᱟ, ᱟᱹᱵᱤᱱ ᱚᱱᱟᱛᱮ ᱫᱟᱹᱛᱟᱹᱱᱤᱜ ᱵᱤᱱ, ᱮᱠᱫᱚᱢ ᱪᱚᱠᱟᱪᱚᱠ ᱩᱛᱟᱹᱨᱚᱜᱼᱟ᱾ ᱟᱪᱪᱷᱟ, ᱴᱷᱤᱠ ᱜᱮᱭᱟ᱾ ᱞᱟᱭᱠᱤ᱾ ᱩᱠᱩᱨ ᱜᱚ, ᱟᱸᱡᱚᱢᱮᱜᱼᱟᱢ? ᱟᱞᱟᱝ ᱨᱮᱱ ᱢᱟᱹᱭᱮ ᱦᱩᱭ ᱠᱟᱱᱟ᱾ ᱦᱮᱸ? ᱟᱹᱰᱤ ᱫᱤᱱ ᱯᱚᱨᱮ ᱦᱩᱭ ᱠᱟᱱᱟᱭ ᱟᱨᱚ ᱠᱩᱲᱤ ᱜᱤᱫᱽᱨᱟᱹ? ᱛᱟᱣ ᱛᱚᱭ ᱦᱩᱭ ᱠᱟᱱᱟ, ᱟᱢᱟᱜ ᱟᱥᱟ ᱨᱮ ᱛᱟᱦᱮᱸ ᱞᱮᱱ ᱠᱷᱟᱱ ᱱᱩᱭ ᱦᱚᱸ ᱵᱟᱭ ᱦᱩᱭ ᱠᱚᱜᱼᱟ᱾ ᱞᱟᱭᱠᱤ᱾ ᱮ madam, what is this going going? ᱮᱱᱟ, ᱢᱟ ᱧᱮᱞᱮ ᱢᱮ ᱱᱩᱭ ᱦᱮᱨᱮᱞ ᱫᱚ᱾ ᱢᱮᱨᱚᱢᱮ ᱢᱮᱛᱟᱜ ᱞᱟᱝᱟ, ᱟᱨᱚ ᱜᱚᱜᱚᱭ ᱢᱮᱛᱟᱜ ᱞᱟᱝᱟ᱾ ᱟᱞᱟᱝ ᱫᱚ ᱜᱚᱜᱚ ᱞᱮᱠᱟ ᱫᱚᱞᱟᱝ ᱧᱮᱞᱚᱜ ᱠᱟᱱᱟ? ᱦᱮᱸ? ᱢᱮᱨᱚᱢᱮᱢ ᱢᱮᱛᱟᱜ ᱞᱤᱧᱟ, ᱟᱨᱦᱚᱸ ᱜᱚᱜᱚᱢ ᱢᱮᱛᱟᱜ ᱞᱤᱧᱟ? ᱪᱮᱫ ᱟᱹᱞᱤᱧ ᱫᱚ ᱟᱢ ᱜᱚ ᱞᱮᱠᱟᱢ ᱧᱮᱞᱮᱫ ᱞᱤᱧᱟ ᱥᱮ ᱪᱮᱫ? ᱩᱱᱟᱹᱜ ᱠᱩᱲᱤ ᱞᱤᱧ ᱧᱮᱞᱚᱜ ᱠᱟᱱᱟ, ᱟᱨᱦᱚᱸ ᱜᱚᱜᱚᱭ ᱢᱮᱛᱟᱣ ᱞᱤᱧ ᱠᱟᱱᱟ᱾ ᱮᱭᱟ, ᱵᱩᱡᱷᱟᱹᱜ ᱠᱟᱱᱟ, ᱤᱝᱞᱤᱥ ᱛᱮ ᱨᱚᱲ ᱯᱟᱥᱮ ᱵᱟᱹᱧ ᱡᱩᱛ ᱦᱚᱪᱚ ᱞᱮᱫᱟ, ᱚᱱᱟ ᱤᱭᱟᱹ ᱛᱮᱜᱮ ᱱᱩᱠᱤᱱ ᱫᱚ ᱱᱩᱱᱟᱹᱜ ᱠᱤᱱ ᱨᱟᱹᱜᱤ ᱜᱚᱫ ᱮᱱᱟ᱾ ᱦᱚᱸ, ᱴᱷᱤᱠ ᱜᱮᱭᱟ᱾ ᱥᱟᱞᱟ᱾ ᱞᱟᱭᱠᱤ᱾ ᱞᱚᱦᱚᱢᱚᱜ ᱠᱟᱱᱟᱭ, ᱱᱚᱰᱮ ᱠᱷᱚᱱᱟᱜ ᱡᱚᱢ ᱟᱹᱜᱩ ᱠᱟᱛᱮ ᱫᱚ᱾ ᱮᱭ, ᱮ ᱜᱚᱲᱚᱢ ᱱᱟ, ᱦᱮᱨᱢᱮ ᱫᱤᱯᱤᱞ ᱠᱟᱛᱮᱢ ᱛᱟᱲᱟᱢ ᱠᱮᱫ ᱫᱚ ᱩᱥᱟᱹᱨᱟ᱾ ᱮ ᱜᱚᱲᱚᱢ ᱭᱟ, ᱚᱠᱛᱚ ᱵᱟᱹᱱᱩᱜ ᱱᱤᱛᱚᱜ ᱫᱚ ᱟᱞᱚ ᱥᱮᱢ ᱰᱤᱸᱜᱚᱨᱟ᱾ ᱞᱟᱭᱠᱤ᱾ ᱛᱚᱵᱮ ᱪᱟᱞᱟᱣ ᱢᱟᱢ ᱪᱟᱞᱟᱜ ᱠᱟᱱ ᱜᱮᱭᱟ, ᱛᱚᱵᱮ ᱪᱚᱜ ᱨᱮᱦᱚᱸ ᱪᱚᱜ ᱦᱚᱪᱚᱣᱟᱹᱧ ᱢᱮ᱾ ᱵᱷᱟᱜᱽ ᱵᱟᱹᱭ ᱜᱚᱲᱚᱢ, ᱟᱢ ᱫᱚ ᱚᱱᱮ ᱚᱱᱠᱟᱢ ᱢᱮᱱᱮᱜᱼᱟ, ᱟᱨ ᱛᱤᱥ ᱦᱚᱸ ᱵᱟᱹᱧ ᱦᱤᱡᱩᱜᱼᱟ, ᱦᱟᱸ᱾ ᱚᱱᱮ ᱚᱱᱠᱟ, ᱟᱡ ᱫᱚ ᱞᱟᱡᱟᱜᱼᱟᱭ᱾ ᱥᱟᱞᱟ ᱰᱷᱚᱰᱮ ᱦᱟᱲᱟᱢ, ᱠᱤᱥᱮᱢ ᱧᱟᱢ ᱠᱟᱱᱟ? Likey. Hello, ᱡᱟᱱᱩ᱾ ᱦᱮᱸ, ᱞᱟᱹᱭ ᱢᱮ᱾ ᱟᱪᱪᱷᱟ, ᱞᱟᱹᱭ ᱢᱮᱥᱮ, ᱟᱢ ᱫᱚ ᱛᱤᱱᱟᱹᱜ ᱮᱢ ᱪᱚᱨᱚᱠᱟ? ᱥᱚᱞᱢᱟ ᱫᱤᱫᱤ ᱦᱚᱸᱭ ᱯᱷᱮᱞ ᱜᱮᱭᱟ᱾ ᱦᱮᱸ? 80 ᱛᱤᱱᱟᱹᱜ ᱱᱟᱢᱵᱟᱨ ᱛᱮ? Likey. ᱟᱹᱭᱩᱵ 6ᱴᱟ ᱨᱮᱢ ᱡᱟᱹᱯᱤᱫ ᱮᱲ ᱠᱟᱜᱼᱟ ᱟᱨ ᱠᱟᱯᱟᱴ ᱦᱚᱸᱯᱮ ᱥᱤᱧ ᱮᱲ ᱠᱟᱜᱼᱟ᱾ ᱛᱤᱦᱤᱧ ᱧᱤᱫᱟᱹᱧ ᱪᱟᱞᱟᱜ, ᱚᱠᱟ ᱥᱮᱫ ᱛᱮᱧ ᱵᱚᱞᱚᱜᱼᱟ, ᱞᱟᱹᱭᱟᱹᱧ ᱢᱮ᱾ ᱥᱟᱹᱲᱤᱢ ᱪᱮᱛᱟᱱ ᱠᱷᱚᱱ ᱥᱚᱦᱚᱨ ᱧᱩᱨ ᱦᱚᱪᱚᱧᱟ ᱵᱮ, ᱠᱟᱪᱟ ᱠᱩᱪᱟᱹ ᱫᱟᱠᱟ ᱰᱟᱹᱵᱽᱡᱤ ᱨᱮ ᱧᱩᱨ ᱞᱮᱱᱠᱷᱟᱱ ᱛᱚᱠᱷᱚᱱᱮᱢ ᱪᱤᱠᱟᱹᱧᱟ, ᱦᱮᱸ? ᱦᱟᱹᱯᱤ ᱦᱟᱹᱯᱤ ᱛᱮᱢ ᱜᱟᱹᱭᱤᱧᱟ, ᱦᱟᱹᱯᱤ ᱦᱟᱹᱯᱤ ᱛᱮ, ᱟᱫᱚ ᱦᱟᱹᱯᱤ ᱦᱟᱹᱯᱤ ᱛᱮ ᱜᱟᱹᱭ ᱠᱟᱛᱮ ᱫᱚ ᱛᱟᱨᱯᱚᱨ ᱫᱚᱢ ᱪᱤᱠᱟᱹᱧᱟ? Likey. ᱛᱤᱦᱤᱧ ᱥᱟᱱᱤᱵᱟᱨ ᱠᱟᱱᱟ᱾ ᱢᱟ ᱟᱢ ᱵᱮᱨᱮᱫ ᱢᱮ ᱟᱨ ᱥᱮᱨᱮᱧ ᱢᱮ᱾ ᱤᱧ ᱫᱚ ᱵᱟᱹᱧ ᱥᱮᱨᱮᱧ ᱫᱟᱲᱮᱭᱟᱜᱼᱟ᱾ ᱥᱮᱨᱮᱧ ᱢᱮ᱾ ᱤᱧ ᱫᱚ ᱵᱟᱹᱧ ᱥᱮᱨᱮᱧ ᱫᱟᱲᱮᱭᱟᱜᱼᱟ᱾ ᱟᱨ ᱜᱷᱩᱲᱤ ᱫᱚ ᱪᱤᱠᱟᱹᱧ ᱧᱮᱞ ᱠᱟᱜ ᱢᱮᱭᱟ? ᱤᱧᱟᱹᱜ ᱠᱚᱭᱚᱜ ᱦᱚᱸ ᱠᱟᱢᱟᱞ, ᱥᱟᱸᱜᱟᱛ ᱞᱟᱸᱫᱟ ᱦᱚᱸ ᱠᱟᱢᱟᱞ᱾ Likey. ᱞᱩᱜᱽᱲᱤ ᱠᱚᱫᱚ ᱵᱟᱝ ᱚᱸᱡᱽᱨᱟ ᱡᱚᱸᱫᱽᱨᱟᱜ ᱛᱟᱢᱟ᱾ ᱟᱫᱚ ᱦᱮᱸ ᱞᱚ, ᱛᱤᱥ ᱞᱟᱝ ᱧᱟᱯᱟᱢᱟ? ᱪᱮᱫ ᱛᱮᱢ ᱤᱫᱤᱧᱟ? ᱨᱮᱞ ᱜᱟᱹᱰᱤ, ᱨᱮᱞ ᱜᱟᱹᱰᱤ, ᱯᱷᱩᱥ, ᱫᱩᱫᱩᱲ ᱫᱩᱫᱩᱲ ᱠᱷᱟᱠ᱾ Likey. ᱦᱮᱸᱫᱟ ᱱᱟ, ᱚᱠᱟᱨᱮᱢ ᱧᱮᱞᱤᱧᱟ? ᱯᱷᱳᱴᱳ ᱨᱮᱧ ᱧᱮᱞ ᱢᱮᱭᱟ, ᱢᱚᱱᱮ ᱛᱮᱦᱚᱧ ᱢᱮᱱ ᱜᱮᱭᱟ, ᱢᱚᱱᱮ ᱛᱮᱦᱚᱧ ᱢᱮᱱ ᱜᱮᱭᱟ, ᱢᱮᱱᱟᱢ ᱜᱮᱭᱟ᱾ ᱜᱟᱯᱟ ᱢᱟ ᱦᱟᱸᱜ ᱵᱤᱫᱮᱥᱤᱧ ᱪᱟᱞᱟᱜ ᱠᱟᱱ᱾ ᱱᱟᱞᱚᱢ ᱵᱟᱹᱜᱤᱣᱟᱹᱧᱟ, ᱟᱢ ᱵᱮᱜᱚᱨ ᱵᱟᱹᱧ ᱛᱟᱦᱮᱱᱟ᱾ ᱟᱢ ᱡᱟᱶᱟᱭ ᱪᱮᱫ ᱮ ᱮᱢ ᱦᱚᱴᱚ ᱟᱠᱟᱫ ᱢᱮᱭᱟ? ᱞᱟᱦᱝᱜᱟ ᱨᱮ ᱢᱟᱱᱟᱣ ᱦᱩᱭᱩᱜᱼᱟ᱾ Likey. Likey. ᱫᱟᱫᱟ, ᱤᱧᱟᱹᱜ ᱵᱟᱨᱛᱷᱰᱮ ᱨᱮ ᱪᱮᱫ ᱮᱢ ᱤᱢᱟᱹᱧᱟ? ᱟᱢᱟᱜ ᱵᱟᱨᱛᱷᱰᱮ ᱨᱮᱫᱚ ᱢᱚᱬᱮ ᱵᱳᱛᱚᱞ ᱯᱟᱹᱨᱣᱟᱹ ᱟᱨ ᱪᱮᱫ ᱠᱚ ᱞᱟᱹᱭᱟ, ᱢᱤᱫᱴᱟᱝ ᱟᱹᱲᱭᱟᱹ ᱵᱚᱫᱟᱧ ᱮᱢᱟᱢᱟ ᱱᱟᱦᱟᱜ᱾ Likey.